ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱝ ᱦᱩᱭᱩᱜ ᱠᱟᱱᱟ ᱛᱟᱵᱚᱱ ᱥᱚᱢᱚᱭ 8ᱴᱟ, ᱛᱚ ᱱᱤᱛᱚᱝ ᱠᱷᱚᱱᱟᱜ ᱜᱮ ᱯᱩᱨᱟᱹ ᱥᱤᱛᱩᱝ ᱵᱩᱡᱷᱟᱹᱜ ᱠᱟᱱᱟ᱾ ᱡᱟᱨᱟᱞ ᱡᱟᱨᱟᱞ ᱥᱤᱛᱩᱝ ᱱᱮᱜᱼᱮ ᱱᱤᱱᱟᱹᱜ ᱦᱮᱡ ᱮᱱᱟ ᱥᱤᱛᱩᱝ, ᱟᱨ ᱠᱟᱹᱴᱤᱡ ᱠᱷᱟᱱ ᱯᱩᱨᱟᱹ ᱥᱮᱴᱮᱨᱚᱜ ᱞᱟᱹᱜᱤᱫ ᱱᱟᱦᱟᱜ᱾ ᱛᱚ ᱯᱩᱨᱟᱹ ᱥᱤᱛᱩᱝ ᱠᱟᱱᱟ᱾ ᱟᱨ ᱱᱤᱛᱚᱝ ᱛᱟᱵᱚᱱ ᱱᱚᱜᱼᱚᱭ ᱡᱚᱢ ᱵᱟᱲᱟ ᱠᱚᱫᱚ ᱟᱹᱣᱨᱤ ᱦᱩᱭᱩᱜ ᱜᱮᱭᱟ, ᱤᱥᱤᱱ ᱵᱟᱲᱟ ᱠᱚᱫᱚ ᱦᱩᱭ ᱟᱠᱟᱱᱟ, ᱟᱨ ᱡᱚᱛᱚᱣᱟᱜ ᱚᱲᱟᱜ ᱨᱮᱱᱟᱜ ᱠᱟᱹᱢᱤ ᱠᱚᱫᱚ ᱱᱟᱦᱟᱜ ᱦᱩᱭ ᱵᱟᱲᱟᱭᱮᱱᱟ᱾ ᱛᱚ ᱱᱤᱛᱚᱝ ᱜᱮ ᱱᱚᱜᱼᱚᱭ ᱩᱢ ᱵᱟᱲᱟ ᱦᱩᱭ ᱠᱟᱛᱮᱫ ᱱᱤᱛᱚᱝ ᱡᱚᱢ ᱦᱩᱭᱩᱜᱼᱟ᱾ ᱟᱨ ᱥᱩᱨ ᱨᱮ ᱩᱱᱠᱩ ᱥᱤᱢ ᱢᱟ ᱚᱲᱟᱜ ᱨᱮᱜᱮ ᱠᱚ ᱛᱟᱦᱮᱱ ᱠᱟᱱᱟ᱾ ᱛᱚ ᱟᱨ ᱛᱮᱦᱮᱧᱟᱜ ᱟᱭᱴᱮᱢ ᱫᱚ ᱛᱟᱵᱚᱱ ᱠᱩᱸᱫᱽᱨᱤ ᱵᱷᱟᱡᱟ ᱟᱨ ᱟᱹᱞᱩ ᱟᱨ ᱥᱤᱧ ᱟᱲᱟᱜ ᱟᱨ ᱢᱩᱱᱜᱟᱹ ᱟᱲᱟᱜ ᱩᱛᱩ ᱟᱠᱟᱫ ᱟᱹᱧ᱾ ᱛᱚ ᱚᱱᱟ ᱥᱟᱞᱟᱜ ᱜᱮ, ᱚᱱᱟ ᱜᱮ ᱱᱟᱦᱟᱜ ᱡᱚᱢ ᱦᱩᱭᱩᱜᱼᱟ᱾ ᱟᱨ ᱥᱤᱧ ᱟᱲᱟᱜ ᱫᱚ ᱟᱹᱣᱨᱤ ᱟᱲᱟᱜᱚᱜᱼᱟ ᱚᱱᱠᱟ ᱫᱚ᱾ ᱛᱚ ᱱᱚᱣᱟ ᱫᱚ ᱛᱟᱵᱚᱱ 12 ᱢᱟᱥᱤᱭᱟᱹ, ᱡᱚᱛᱚ ᱫᱤᱱ ᱜᱮ ᱟᱲᱟᱜᱚᱜᱼᱟ᱾ ᱚᱱᱟ ᱪᱟᱜᱟᱫ ᱠᱷᱟᱱ ᱮᱢ ᱚᱸᱰᱮ ᱚᱱᱟ ᱪᱮᱛᱟᱱ ᱚᱱᱟ ᱫᱚᱡᱟᱜᱼᱟ᱾ ᱛᱚ ᱟᱨ ᱱᱚᱝᱠᱟ ᱡᱟᱦᱟᱸ ᱢᱤᱫ ᱫᱷᱟᱣ ᱛᱮ ᱡᱚᱛᱚ ᱟᱲᱟᱜᱚᱜᱼᱟ, ᱚᱱᱠᱟ ᱫᱚ ᱟᱹᱣᱨᱤ ᱟᱲᱟᱜᱚᱜᱼᱟ᱾ ᱱᱚᱣᱟ ᱫᱚ ᱡᱚᱛᱚ ᱫᱤᱱ ᱜᱮ ᱟᱲᱟᱜᱚᱜᱼᱟ ᱤᱱᱠᱟᱹ ᱢᱮᱥᱟ ᱡᱮᱠᱷᱟ ᱫᱚ᱾ ᱛᱚ ᱚᱱᱟ ᱜᱮ ᱱᱟᱦᱟᱜ ᱩᱛᱩ ᱦᱩᱭ ᱟᱠᱟᱱᱟ᱾ ᱟᱨ ᱛᱮᱦᱮᱧ ᱯᱩᱨᱟᱹ ᱥᱤᱛᱩᱝ ᱵᱩᱡᱷᱟᱹᱜ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱛᱚ ᱡᱚᱲᱟᱣ ᱠᱟᱛᱮ ᱛᱟᱵᱚᱱ ᱛᱟᱦᱮᱸ ᱠᱚᱜ ᱯᱮ᱾ ᱟᱨ ᱱᱚᱣᱟ ᱥᱤᱛᱩᱝ ᱨᱮ ᱪᱮᱫ ᱠᱚ ᱪᱮᱠᱟ ᱦᱩᱭᱩᱜ ᱠᱟᱱᱟ ᱱᱟᱦᱟᱜ᱾ ᱵᱟᱨᱭᱟ ᱪᱩᱞᱦᱟᱹ ᱨᱮ ᱪᱚᱸᱫᱟ ᱟᱠᱟᱱᱟ᱾ ᱱᱚᱜᱼᱚᱭ ᱱᱚᱣᱟ ᱫᱚ ᱪᱚᱸᱫᱟ ᱤᱥᱤᱱ ᱠᱟᱛᱮ ᱱᱚᱣᱟ ᱪᱮᱛᱟᱱ ᱨᱤᱧ ᱫᱚᱦᱚ ᱟᱠᱟᱫᱼᱟ᱾ ᱱᱚᱜᱼᱚᱭ ᱛᱟᱨᱟᱝ ᱱᱚᱣᱟ ᱫᱚ ᱥᱤᱧ ᱟᱲᱟᱜ ᱟᱨ ᱢᱩᱱᱜᱟᱹ ᱟᱲᱟᱜ ᱱᱮᱜᱼᱮ ᱱᱤᱱᱟᱹᱜ᱾ ᱟᱨ ᱱᱚᱰᱮ ᱫᱚ ᱠᱟᱨᱩᱭᱞᱟ ᱵᱷᱟᱡᱟ, ᱠᱟᱨᱩᱭᱞᱟ ᱟᱨ ᱟᱹᱞᱩ ᱵᱷᱟᱡᱟ᱾ ᱛᱚ ᱱᱤᱛᱚᱝ ᱡᱚᱢᱟᱵᱚᱱ ᱟᱬᱜᱟᱛ ᱨᱮ᱾ ᱥᱤᱛᱩᱝ ᱡᱚᱦᱚᱜ ᱫᱚ, ᱥᱤᱛᱩᱝ ᱫᱤᱱ ᱫᱚ ᱵᱟᱝ, ᱥᱤᱛᱩᱝ ᱫᱤᱱ ᱦᱚᱸ ᱠᱤ ᱡᱚᱛᱚ ᱫᱤᱱ ᱜᱮ ᱫᱟᱠᱟ ᱠᱚᱫᱚ ᱟᱬᱜᱟᱛ ᱨᱮ ᱡᱚᱢ ᱫᱚᱨᱠᱟᱨ ᱠᱟᱱᱟ᱾ ᱡᱚᱢ ᱠᱮᱴᱮᱡ ᱠᱚᱜ ᱢᱮ ᱵᱟᱥᱠᱮ ᱫᱟᱠᱟ, ᱡᱤᱭᱟᱹᱲ ᱫᱷᱟᱨᱟᱢ ᱛᱟᱦᱮᱱᱟ, ᱵᱟᱠᱷᱟᱱ ᱥᱤᱛᱩᱝ ᱛᱮᱢ ᱡᱷᱟᱣᱨᱟ ᱪᱟᱵᱟᱜᱼᱟ᱾ ᱛᱚ ᱚᱱᱟ ᱠᱷᱟᱹᱛᱤᱨ ᱦᱟᱸᱜ ᱟᱬᱜᱟᱛ ᱨᱮᱜᱮ ᱫᱟᱠᱟ ᱠᱚᱫᱚ ᱡᱚᱢ ᱦᱩᱭᱩᱜ ᱠᱟᱱᱟ᱾ ᱤᱱᱟᱹ 9ᱴᱟ, 9 ᱠᱷᱚᱱᱟᱜ 9:30 ᱵᱷᱤᱛᱤᱨ ᱨᱮ, 10ᱴᱟ ᱛᱮᱫᱚ ᱯᱩᱨᱟᱹ ᱡᱚᱢ ᱦᱩᱭ᱾ ᱛᱚ ᱡᱚᱢ ᱞᱮᱜᱮ ᱵᱚᱱ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱥᱚᱢᱚᱭ ᱦᱩᱭᱩᱜ ᱠᱟᱱᱟ 5ᱴᱟ᱾ ᱟᱨ ᱱᱤᱛᱚᱝ ᱦᱚᱸ ᱥᱤᱛᱩᱝ ᱵᱟᱭ ᱨᱟᱲᱮᱡ ᱟᱠᱟᱱ ᱜᱮᱭᱟ, ᱢᱮᱱᱟᱜ ᱧᱚᱜ ᱜᱮᱭᱟ, ᱛᱚ ᱯᱩᱨᱟᱹ ᱵᱟᱭ ᱨᱟᱲᱮᱡ ᱩᱛᱟᱹᱨ ᱟᱠᱟᱱ ᱜᱮᱭᱟ, ᱤᱱᱠᱟᱹ ᱫᱚ ᱥᱤᱛᱩᱝ ᱠᱟᱱ ᱜᱮᱭᱟ᱾ ᱟᱨ ᱱᱮᱛᱟᱨᱟᱜ ᱵᱮᱲᱟ ᱢᱟ ᱯᱩᱨᱟᱹ 5ᱴᱟ, 5:30 ᱫᱚ ᱵᱟᱝᱜᱮ, 5ᱴᱟ ᱫᱷᱟᱹᱵᱤᱡ ᱢᱟ ᱥᱤᱛᱩᱝ ᱛᱟᱦᱮᱱ ᱜᱮᱭᱟ᱾ ᱛᱚ ᱱᱤᱛᱚᱝ ᱮᱱᱟᱝ ᱱᱟᱦᱟᱜ ᱱᱚᱜᱼᱚᱭ ᱱᱟᱥᱮ ᱱᱟᱥᱮ ᱠᱟᱹᱴᱤᱡ ᱵᱮᱥ ᱫᱷᱟᱨᱟ ᱵᱩᱡᱷᱟᱹᱜ ᱠᱟᱱᱟ᱾ ᱟᱨ ᱩᱱᱫᱤᱱ ᱢᱟ ᱱᱤᱛᱚᱝ ᱥᱚᱢᱚᱭ ᱛᱟᱦᱮᱱᱚᱜ ᱦᱚᱭ ᱫᱟᱜᱮᱜᱼᱟᱭ, ᱱᱮᱛᱟᱨᱟᱜ ᱫᱤᱱ ᱢᱟ ᱚᱱᱠᱟ ᱜᱮ᱾ ᱛᱟᱨᱟᱥᱤᱧ ᱵᱮᱲᱟ ᱫᱚ ᱯᱩᱨᱟᱹ ᱦᱚᱭ, ᱫᱟᱜ ᱫᱚ ᱵᱟᱝᱜᱮ, ᱦᱚᱭ ᱦᱤᱡᱩᱜᱼᱟ᱾ ᱛᱚ ᱛᱮᱦᱮᱧ ᱱᱤᱭᱟᱹ ᱵᱟᱨᱥᱤᱧ ᱫᱚ ᱱᱟᱦᱟᱜ ᱱᱮᱜᱼᱮ ᱵᱟᱨ ᱫᱤᱱ ᱦᱩᱭ ᱜᱚᱫ ᱮᱱᱟ, ᱦᱚᱭ ᱠᱚᱫᱚ ᱱᱟᱦᱟᱜ ᱚᱱᱠᱟ ᱵᱟᱭ ᱦᱚᱭᱮᱜᱼᱟ᱾ ᱫᱟᱨᱮ ᱠᱚ ᱥᱟᱜᱮᱱ, ᱫᱟᱨᱮ ᱥᱟᱠᱟᱢ ᱥᱟᱜᱮᱱ ᱮᱱᱟ, ᱪᱮᱦᱨᱟ ᱦᱟᱹᱨᱭᱟᱹᱲ ᱜᱮ ᱧᱮᱞᱚᱜ ᱠᱟᱱᱟ᱾ ᱱᱩᱠᱩ ᱢᱤᱫ ᱨᱟᱦᱟ ᱦᱤᱨᱤᱭᱟᱜ ᱦᱤᱨᱤᱭᱟᱜ ᱟᱠᱚ ᱥᱤᱞᱯᱤᱧ ᱛᱟᱵᱚᱱ᱾ ᱵᱟᱲᱜᱮ ᱨᱮ ᱱᱚᱜᱼᱚ ᱱᱚᱝᱠᱟᱢ ᱨᱚᱦᱚᱭ ᱠᱟᱜ ᱠᱷᱟᱱ ᱥᱤᱢ ᱜᱮᱠᱚ ᱠᱩᱥᱤᱭᱟᱹᱣᱜᱚᱜᱼᱟ, ᱦᱚᱲ ᱠᱩᱥᱤᱭᱟᱹᱣ ᱠᱚᱫᱚ ᱵᱟᱭ ᱯᱟᱲᱟᱜᱼᱟ᱾ ᱛᱚ ᱱᱚᱜᱼᱚ ᱱᱚᱛᱮ ᱨᱮ ᱛᱤᱱᱟᱹᱜ ᱜᱟᱱ ᱵᱮᱸᱜᱟᱲ ᱠᱚ ᱨᱚᱦᱚᱭ ᱵᱟᱲᱟ ᱧᱚᱜ ᱦᱩᱭ ᱟᱠᱟᱱᱟ᱾ ᱟᱨ ᱯᱩᱨᱟᱹᱭ ᱛᱟᱵᱚᱱ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱚᱰᱮ ᱛᱟᱦᱮᱱ ᱢᱟᱲᱟᱝ ᱞᱟᱴᱟ ᱛᱟᱦᱮᱸ ᱠᱟᱱᱟ, ᱟᱫᱚ ᱛᱚᱲᱟ ᱟᱠᱟᱫ ᱞᱮᱠᱟ ᱱᱤᱛᱚᱝ ᱫᱚ ᱱᱚᱜᱼᱚᱭ ᱱᱚᱝᱠᱟ ᱚᱢᱚᱱ ᱟᱠᱟᱱᱟ᱾ ᱟᱨ ᱱᱚᱛᱮ ᱨᱮ ᱯᱮᱸᱭᱟᱡᱽ ᱟᱲᱟᱜ, ᱱᱚᱣᱟ ᱥᱤᱛᱩᱝ ᱛᱮ ᱯᱩᱨᱟᱹ ᱡᱷᱟᱣᱨᱟ ᱪᱟᱵᱟᱭᱮᱱᱟ᱾ ᱱᱮᱜᱼᱮ ᱱᱤᱱᱟᱹᱜ ᱢᱮᱱᱟᱜᱼᱟ, ᱟᱨ ᱯᱩᱨᱟᱹᱭ ᱫᱚ ᱟᱹᱰᱤ ᱜᱟᱱ᱾ ᱱᱚᱛᱮ ᱵᱷᱩᱸᱰᱤ ᱠᱚ ᱟᱫᱷᱟᱱ, ᱨᱟᱦᱮᱲ ᱫᱟᱨᱮ ᱱᱚᱜᱼᱚᱭ ᱢᱤᱫᱴᱤᱡ, ᱟᱨ ᱱᱚᱜᱼᱚᱭ ᱱᱚᱰᱮ ᱫᱟᱜ ᱢᱮᱱᱟᱜ ᱧᱚᱜ ᱜᱮᱭᱟ᱾ ᱛᱚ ᱱᱚᱰᱮ ᱫᱟᱜ ᱜᱮ ᱱᱟᱦᱟᱜ ᱛᱟᱵᱚᱱ ᱫᱩᱞ ᱵᱟᱲᱟ ᱧᱚᱜᱟᱜᱼᱟ ᱵᱚᱱ᱾ ᱛᱚ ᱚᱱᱟ ᱰᱨᱟᱢ ᱠᱷᱚᱱᱟᱜ ᱫᱩᱞ ᱦᱩᱭᱩᱜᱼᱟ, ᱵᱟᱹᱞᱴᱤᱱ ᱵᱟᱹᱧ ᱟᱹᱜᱩ ᱛᱚᱨᱟ ᱞᱮᱫᱼᱟ ᱡᱮᱦᱮᱛᱩ᱾ ᱟᱨ ᱯᱟᱭᱤᱯ ᱦᱚᱸ ᱢᱮᱱᱟᱜ ᱜᱮᱫᱚ, ᱴᱟᱱᱟᱣ ᱟᱠᱟᱱᱟ᱾ ᱛᱚ ᱱᱚᱣᱟ ᱛᱮᱫᱚ ᱱᱟᱦᱟᱜ ᱚᱱᱟ ᱰᱨᱟᱢ ᱨᱮ ᱢᱮᱱᱟᱜ ᱫᱚ ᱚᱱᱟ ᱜᱮ ᱫᱩᱞ ᱦᱩᱭᱩᱜᱼᱟ᱾ ᱛᱚ ᱫᱩᱞ ᱞᱮᱜᱤᱧ ᱛᱟᱵᱚ᱾ ᱱᱚᱣᱟ ᱫᱚ ᱱᱟᱦᱟᱜ ᱛᱟᱵᱚᱱ ᱞᱮᱢᱵᱩ ᱫᱟᱨᱮ ᱠᱟᱱᱟ᱾ ᱱᱚᱜᱼᱚᱭ ᱱᱚᱣᱟ 2025 ᱠᱷᱚᱱᱟᱜ ᱡᱚ ᱮᱦᱚᱵ ᱟᱠᱟᱱᱟ ᱱᱟᱦᱟᱜ᱾ ᱱᱚᱜᱼᱚᱭ ᱱᱤᱭᱟᱹ ᱫᱷᱟᱣ ᱩᱛᱟᱹᱨ ᱡᱚ ᱮᱦᱚᱵᱚᱜ ᱠᱟᱱᱟ᱾ ᱱᱚᱜᱼᱚᱭ ᱢᱤᱫᱴᱤᱡ, ᱟᱨ ᱱᱚᱜᱼᱚᱭ ᱱᱚᱰᱮ ᱠᱚ ᱡᱚ ᱟᱠᱟᱱᱟ᱾ ᱱᱚᱜᱼᱚᱭ ᱱᱚᱣᱟ ᱢᱟ ᱜᱩᱞᱟᱹᱭ ᱢᱟ ᱵᱟᱭ ᱡᱚ ᱞᱮᱱᱟ, ᱜᱚᱡᱟᱜ᱾ ᱛᱚ ᱱᱤᱭᱟᱹ ᱫᱷᱟᱣ ᱩᱛᱟᱹᱨ ᱡᱚᱜ ᱠᱟᱱᱟ᱾ ᱟᱹᱰᱤ ᱫᱤᱱ ᱛᱟᱦᱮᱸᱭᱮᱱᱟ ᱱᱚᱣᱟ ᱫᱟᱨᱮ, ᱟᱹᱰᱤ ᱜᱟᱱ ᱠᱚ ᱡᱚ ᱟᱠᱟᱱᱟ᱾ ᱛᱮᱦᱮᱧ ᱩᱛᱟᱹᱨᱤᱧ ᱧᱮᱞᱮᱫ ᱠᱚᱣᱟ᱾ ᱛᱚ ᱵᱷᱤᱛᱤᱨ ᱥᱮᱱ ᱠᱚᱨᱮ ᱢᱮᱱᱟᱜ ᱠᱚᱣᱟ᱾ ᱟᱨ ᱚᱝᱜᱩᱨ ᱱᱟᱹᱲᱤ ᱦᱚᱸ ᱛᱟᱵᱚᱱ ᱱᱤᱭᱟᱹ ᱫᱷᱟᱣ ᱠᱷᱚᱱᱟᱜ ᱜᱮ ᱱᱟᱦᱟᱜ ᱮᱦᱚᱵᱚᱜ ᱞᱟᱹᱜᱤᱫᱚᱜ, ᱵᱟᱦᱟ ᱵᱟᱲᱟᱜ ᱠᱟᱱᱟ᱾ ᱱᱚᱣᱟ ᱦᱟᱱᱮ ᱫᱟᱨᱮ ᱪᱮᱛᱟᱱ ᱨᱟᱠᱟᱵ ᱞᱮᱱᱟ ᱯᱩᱨᱟᱹ ᱦᱟᱸᱰᱮ ᱰᱩᱜᱤ ᱫᱷᱟᱹᱵᱤᱡ, ᱟᱨᱦᱚᱸ ᱞᱟᱛᱟᱨ ᱟᱬᱜᱚᱭᱮᱱ ᱛᱮ ᱚᱱᱟ ᱦᱮᱣᱮᱨ ᱫᱟᱨᱮ ᱨᱮ ᱯᱟᱞᱮᱱ ᱵᱟᱭ ᱠᱩᱥᱤᱭᱟᱫᱟᱭ, ᱛᱚ ᱱᱤᱛᱚᱝ ᱱᱟᱦᱟᱜ ᱱᱚᱜᱼᱚᱭ ᱵᱟᱦᱟ ᱮᱦᱚᱵ ᱟᱠᱟᱱᱟ, ᱱᱚᱝᱠᱟ ᱱᱟᱹᱲᱤ ᱟᱠᱟᱱᱟ᱾ ᱟᱨ ᱱᱚᱛᱮ ᱨᱮ ᱠᱟᱭᱨᱟ ᱫᱟᱨᱮ ᱱᱚᱜᱼᱚᱭ, ᱟᱨ ᱱᱚᱣᱟ ᱠᱟᱭᱨᱟ ᱫᱟᱨᱮ ᱫᱚ ᱛᱟᱵᱚᱱ ᱯᱟᱨᱟᱫᱤᱯ ᱠᱷᱚᱱᱟᱜ ᱟᱹᱜᱩ ᱦᱩᱭ ᱞᱮᱱ ᱛᱟᱦᱮᱱᱚᱜ᱾ ᱱᱚᱜᱼᱚ ᱱᱚᱰᱮ ᱢᱤᱫᱴᱤᱡ ᱟᱨ ᱦᱟᱱᱛᱮ ᱨᱮ ᱢᱤᱫᱴᱤᱡ ᱢᱮᱱᱟᱜᱼᱟ᱾ ᱟᱹᱰᱤ ᱥᱟᱺᱜᱤᱧ ᱠᱷᱚᱱᱟᱜ ᱟᱹᱜᱩ ᱦᱩᱭ ᱟᱠᱟᱱᱟ, ᱵᱟᱡᱟᱨ ᱫᱤᱥᱚᱢ ᱠᱷᱚᱱᱟᱜ᱾ ᱱᱚᱜᱼᱚᱭ ᱱᱚᱰᱮ ᱢᱤᱫᱴᱤᱡ ᱩᱪᱟᱹᱲ ᱟᱠᱟᱱᱟ, ᱱᱚᱜᱼᱚᱭ᱾ ᱟᱨ ᱱᱚᱣᱟ ᱢᱟ ᱥᱮᱣ ᱫᱟᱨᱮ᱾ ᱱᱚᱜᱼᱚᱭ ᱱᱚᱰᱮ, ᱱᱚᱣᱟ ᱢᱟ ᱞᱟᱹᱴᱩ ᱥᱮᱱ ᱢᱟ ᱵᱟᱭ ᱨᱮᱵᱮᱱ ᱠᱟᱱᱟ, ᱤᱱᱠᱟᱹ ᱜᱮ ᱢᱮᱱᱟᱜᱼᱟ᱾ ᱵᱟᱲᱜᱮ ᱨᱮᱱᱟᱝ ᱵᱟᱜᱟᱱ ᱨᱮ ᱫᱟᱜ ᱠᱚ ᱫᱩᱞ ᱵᱟᱲᱟ ᱦᱩᱭ ᱠᱟᱛᱮᱱ ᱛᱟᱵᱚᱱ ᱱᱤᱛᱚᱝ ᱱᱚᱜᱼᱚᱭ ᱨᱟᱪᱟ ᱠᱚ ᱥᱚᱠᱛᱚ ᱚᱸᱡᱽᱨᱟ ᱟᱠᱟᱱᱟ, ᱡᱚᱜ ᱞᱟᱹᱜᱤᱫ ᱤᱧ ᱟᱛᱨᱟ ᱟᱠᱟᱫ ᱟᱹᱧ᱾ ᱥᱚᱠᱛᱚ ᱡᱚᱵᱽᱨᱟᱭ ᱦᱚᱭ ᱟᱹᱜᱩ ᱠᱟᱜᱼᱟᱭ᱾ ᱱᱚᱣᱟ ᱫᱚ ᱵᱟᱦᱟ, ᱱᱤᱢ ᱵᱟᱦᱟ᱾ ᱛᱚ ᱱᱚᱜᱼᱚᱭ ᱱᱚᱰᱮ ᱡᱚᱜ ᱞᱟᱹᱜᱤᱫ ᱤᱧ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱫᱷᱟᱹᱵᱤᱡ ᱜᱮ ᱛᱟᱵᱚᱱ, ᱱᱚᱰᱮ ᱜᱮᱵᱚᱱ ᱢᱩᱪᱟᱹᱫ ᱠᱟᱜᱼᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱤᱛᱚᱝ ᱚᱱᱟ ᱨᱟᱪᱟ ᱠᱚ ᱡᱚᱜ ᱵᱟᱲᱟ ᱦᱩᱭ ᱠᱟᱛᱮᱱ ᱫᱟᱠᱟ ᱠᱚ ᱪᱚᱸᱫᱟ ᱦᱩᱭᱩᱜᱼᱟ᱾ ᱫᱟᱠᱟ ᱫᱚ ᱱᱟᱦᱟᱜ ᱟᱹᱣᱨᱤ ᱵᱚᱱ ᱪᱚᱸᱫᱟᱭ ᱜᱮᱭᱟ᱾ ᱟᱨ ᱫᱟᱠᱟ ᱢᱟ ᱱᱟᱦᱟᱜ ᱪᱩᱞᱦᱟᱹ ᱨᱮᱜᱮ ᱵᱚᱱ ᱪᱚᱸᱫᱟᱭᱟ, ᱥᱟᱦᱟᱱ ᱛᱮ, ᱜᱚᱭᱴᱷᱟ ᱠᱚᱛᱮ᱾ ᱴᱟᱺᱰᱤ ᱫᱤᱥᱚᱢ ᱦᱚᱲ ᱢᱟ ᱤᱱᱟᱹ ᱜᱚᱭᱴᱷᱟ ᱠᱚ᱾ ᱛᱚ ᱱᱚᱰᱮ ᱜᱮ ᱢᱩᱪᱟᱹᱫ ᱩᱛᱟᱹᱨ ᱠᱟᱜ ᱠᱟᱱᱟ ᱵᱚᱱ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾